ᱡᱩᱫᱤ ᱚᱞ ᱪᱤᱠᱤ ᱦᱤᱡᱩᱜᱼᱟ, ᱢᱮᱱᱠᱷᱟᱱ ᱵᱟᱭᱵᱮᱞ ᱠᱷᱚᱛᱚᱢᱚᱜᱼᱟ, ᱵᱟᱭᱵᱮᱞ ᱢᱩᱪᱟᱹᱫᱚᱜᱼᱟ᱾ ᱱᱚᱣᱟ ᱚᱥᱚᱞ ᱵᱚᱛᱚᱨ ᱫᱚ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱟᱠᱟᱫᱟ ᱟᱨ ᱩᱱᱤᱭᱟᱜ ᱪᱮᱱᱮᱞ ᱨᱮᱭᱟᱜ ᱧᱩᱛᱩᱢ ᱫᱚ ᱠᱟᱱᱟ ᱦᱚ ᱥᱟᱱᱛᱟᱞᱤ ᱱᱤᱭᱩᱡᱽ᱾ ᱟᱫᱚ ᱩᱱᱤ ᱪᱮᱫ ᱮ ᱨᱚᱲ ᱦᱚᱪᱚ ᱟᱠᱟᱫᱟ, ᱠᱟᱹᱴᱤᱡ ᱠᱟᱹᱴᱤᱡ ᱛᱮ ᱩᱱᱤ ᱨᱤᱯᱞᱟᱭ ᱵᱚᱱ ᱮᱢᱟᱭᱟ ᱥᱮ ᱟᱨ ᱵᱟᱝᱠᱷᱟᱡ ᱵᱟᱵᱚᱱ ᱵᱩᱡᱷᱟᱹᱣ ᱫᱟᱲᱮᱭᱟᱜᱼᱟ, ᱪᱮᱫᱟᱜ ᱡᱮ ᱟᱹᱰᱤ ᱟᱹᱰᱤ ᱠᱚᱴᱷᱤᱱ ᱨᱮᱭᱟᱜ ᱵᱷᱤᱰᱤᱭᱳ ᱠᱟᱱ ᱜᱮᱭᱟ ᱟᱨ ᱚᱱᱟ ᱫᱚ ᱟᱹᱰᱤ ᱢᱩᱥᱠᱤᱞ ᱟᱹᱭᱠᱟᱹᱜ ᱠᱟᱱᱟ᱾ ᱛᱚ ᱚᱱᱠᱟᱱᱟᱜ ᱟᱨ ᱱᱩᱭ ᱚᱱᱠᱟᱱ ᱠᱟᱛᱷᱟᱭ ᱨᱚᱲ ᱦᱚᱪᱚ ᱟᱠᱟᱫᱟ ᱡᱮ ᱟᱹᱰᱤ ᱠᱷᱟᱨᱟᱯ ᱮ ᱨᱚᱲ ᱦᱚᱪᱚ ᱟᱠᱟᱫᱟ᱾ ᱢᱮᱱᱠᱷᱟᱱ ᱡᱟᱦᱟᱸ ᱚᱞ ᱪᱤᱠᱤ ᱟᱨ ᱫᱮᱣᱱᱟᱜᱚᱨᱤ ᱛᱟᱞᱟ ᱨᱮᱭᱟᱜ ᱠᱚᱱᱴᱨᱳᱵᱷᱟᱨᱥᱤ ᱡᱟᱱᱟᱢᱚᱜ ᱠᱟᱱᱟ ᱥᱮ ᱡᱟᱱᱟᱢ ᱪᱩᱠᱟᱹᱣ ᱟᱠᱟᱱᱟ, ᱚᱱᱟ ᱫᱚ ᱡᱷᱟᱲᱠᱷᱚᱸᱰ ᱨᱟᱡᱽ ᱨᱮᱭᱟᱜ ᱠᱟᱱᱟ᱾ ᱢᱮᱱᱠᱷᱟᱱ ᱚᱸᱰᱮ ᱥᱟᱶ ᱥᱟᱶᱛᱮ ᱟᱨᱦᱚᱸ ᱱᱤᱛᱚᱜ ᱟᱨᱦᱚᱸ ᱯᱩᱨᱟᱹ ᱤᱥᱟᱹᱭ, ᱡᱚᱛᱚ ᱤᱥᱟᱹᱭ ᱦᱚᱲ ᱵᱚᱱ ᱵᱚᱫᱱᱟᱢ ᱠᱟᱱᱟ᱾ ᱛᱚ ᱤᱧ ᱫᱚ ᱞᱟᱦᱟ ᱨᱮᱜᱮᱧ ᱞᱟᱹᱭ ᱟᱹᱜᱩ ᱟᱠᱟᱫ ᱛᱟᱦᱮᱸᱫ ᱜᱮᱭᱟ, ᱢᱮᱱᱠᱷᱟᱱ ᱟᱵᱚ ᱱᱚᱣᱟ ᱵᱟᱝ ᱜᱮᱵᱚᱱ ᱥᱟᱯᱳᱨᱴᱟ ᱟᱨ ᱵᱟᱵᱚᱱ ᱥᱟᱯᱳᱨᱴᱟ᱾ ᱤᱧ ᱥᱮᱫ ᱠᱷᱚᱱ ᱫᱚ ᱱᱚᱣᱟ ᱜᱮ ᱪᱮᱫᱟᱜ ᱤᱧ ᱢᱮᱱ ᱫᱟᱲᱮᱭᱟᱜ ᱠᱟᱱᱟ, ᱱᱤᱛ ᱜᱮ ᱱᱩᱭ ᱦᱚ ᱥᱟᱱᱛᱟᱞᱤ ᱱᱤᱭᱩᱡᱽ ᱮ ᱨᱚᱲᱮᱫ ᱠᱟᱱᱟ, ᱟᱵᱚᱣᱟᱜ ᱢᱮᱫ ᱛᱮᱵᱚᱱ ᱧᱮᱞᱟ ᱦᱟᱸᱜ ᱪᱮᱫ ᱦᱩᱭᱩᱜᱼᱟ ᱟᱨ ᱪᱮᱫ ᱵᱟᱝ ᱦᱩᱭᱩᱜᱼᱟ᱾ ᱛᱚ ᱟᱵᱚᱨᱮᱱ ᱦᱚᱲ ᱪᱮᱫᱟᱜ ᱵᱟᱵᱚᱱ ᱵᱩᱡᱷᱟᱹᱣ ᱫᱟᱲᱮᱭᱟᱜ ᱠᱟᱱᱟ? ᱢᱤᱫᱴᱮᱱ ᱨᱮ ᱡᱩᱫᱤ ᱵᱚᱱ ᱦᱮᱸ ᱢᱟᱱᱟᱣ ᱫᱟ, ᱟᱵᱚ ᱡᱚᱛᱚᱣᱟᱜ ᱨᱮᱜᱮ ᱦᱮᱸ ᱢᱟᱱᱟᱣ ᱡᱟᱹᱨᱩᱲ ᱛᱟᱵᱚᱱᱟ᱾ ᱱᱚᱣᱟ ᱫᱚ ᱤᱧ ᱞᱟᱦᱟ ᱵᱷᱤᱰᱤᱭᱳ ᱨᱮᱜᱮᱧ ᱨᱚᱲ ᱟᱹᱜᱩ ᱠᱟᱫᱟ᱾ ᱚᱱᱟ ᱫᱚ ᱪᱮᱫ ᱞᱮᱠᱟᱛᱮ? ᱱᱩᱭ ᱧᱮᱞ ᱢᱮ, ᱟᱭᱟᱜ ᱢᱚᱪᱟ ᱠᱷᱚᱱ ᱟᱸᱡᱚᱢᱚᱜ ᱠᱟᱱᱟ ᱡᱮ ᱱᱩᱠᱩ ᱫᱚᱠᱚ ᱤᱝᱨᱮᱡᱽ ᱨᱮᱱ ᱜᱩᱞᱟᱹᱢ ᱠᱚ ᱠᱟᱱᱟ ᱠᱚ, ᱤᱝᱨᱮᱡᱽ ᱟᱜ ᱢᱟᱭᱟᱢ ᱱᱩᱠᱩ ᱨᱮ ᱫᱩᱞ ᱟᱠᱟᱱᱟ᱾ ᱟᱵᱚ ᱱᱤᱛᱚᱜ ᱵᱚᱱ ᱧᱮᱞᱮᱫ ᱠᱟᱱ ᱪᱮᱫ ᱪᱤᱠᱟᱹᱜ ᱠᱟᱱᱟ ᱟᱨ ᱪᱮᱫ ᱫᱚ ᱵᱟᱝ ᱪᱤᱠᱟᱹᱜ ᱠᱟᱱᱟ᱾ ᱛᱚ ᱚᱱᱟ ᱤᱭᱟᱹᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱱᱤᱭᱟᱹ ᱵᱷᱤᱰᱤᱭᱳ ᱨᱮ ᱵᱤᱱ ᱥᱠᱤᱯ ᱠᱟᱛᱮ ᱵᱚᱱ ᱧᱮᱞ ᱢᱟ ᱟᱨ ᱵᱚᱱ ᱥᱠᱤᱯ ᱡᱟᱦᱟᱸ ᱞᱮᱠᱟ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱚᱱᱟ ᱤᱭᱟᱹᱛᱮ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱞᱮ᱾ ᱤᱝᱨᱮᱡᱽ ᱤᱛᱟᱹ ᱛᱮᱠᱚ ᱜᱚᱲᱦᱚᱱ ᱟᱠᱟᱱ ᱫᱷᱚᱨᱚᱢ ᱠᱚ ᱟᱫ ᱟᱠᱟᱫ ᱥᱟᱱᱛᱟᱲ ᱠᱚ ᱚᱞ ᱪᱤᱠᱤ ᱠᱚ ᱵᱤᱨᱳᱫᱷᱮᱜᱼᱟ᱾ ᱢᱮᱱᱮᱫ ᱠᱟᱱᱟ, ᱤᱝᱨᱮᱡᱽ ᱤᱛᱟᱹ ᱛᱮᱠᱚ ᱜᱚᱲᱦᱚᱱ ᱟᱠᱟᱱ ᱱᱩᱠᱩ ᱥᱟᱱᱛᱟᱲ ᱠᱚ ᱚᱞ ᱪᱤᱠᱤ ᱠᱚ ᱵᱤᱨᱳᱫᱷ ᱮᱫᱟ᱾ ᱤᱝᱨᱮᱡᱽ ᱧᱮᱞ ᱠᱚᱢ ᱟᱨ ᱟᱞᱮ ᱧᱮᱞ ᱞᱮᱢ, ᱩᱱᱠᱩᱣᱟᱜ ᱢᱩᱴᱷᱟᱹᱱ ᱟᱨ ᱩᱨᱜᱟᱹᱱ ᱞᱮᱠᱟ ᱟᱞᱮ ᱞᱮ ᱥᱮᱢ ᱴᱩ ᱥᱮᱢ ᱞᱮ ᱡᱩᱨᱤᱜ ᱠᱟᱱᱟ᱾ ᱟᱨ ᱡᱩᱫᱤ ᱞᱮ ᱜᱚᱲᱦᱚᱱ ᱠᱟᱱ ᱠᱷᱟᱱ, ᱫᱮᱱ ᱚᱱᱟ ᱨᱮ ᱯᱨᱚᱢᱟᱱ ᱟᱨ ᱚᱱᱟ ᱥᱟᱹᱵᱩᱛ ᱟᱹᱜᱩ ᱢᱮ ᱫᱮᱱ ᱯᱷᱟᱴᱟᱯᱷᱚᱴ᱾ ᱛᱟᱞᱟ ᱛᱟᱞᱟᱨᱮ ᱵᱟᱞᱚᱫ ᱥᱮᱛᱟ ᱨᱮᱱ ᱵᱚᱸᱜᱟᱭ ᱪᱟᱯᱟ ᱟᱠᱚ ᱠᱟᱱᱟ ᱟᱨ ᱵᱚᱦᱚᱜ ᱨᱮ ᱜᱷᱟᱱᱴᱟᱭᱮᱫ ᱠᱚᱣᱟ᱾ ᱪᱤᱞᱤᱭᱟ ᱛᱟᱞᱟ ᱛᱟᱞᱟ ᱨᱮᱱ ᱵᱟᱞᱚᱫ ᱥᱮᱛᱟ ᱵᱚᱸᱜᱟ? ᱟᱞᱮ ᱨᱮᱱ ᱵᱚᱸᱜᱟ ᱢᱮᱛᱟᱭ ᱠᱟᱱᱟ ᱵᱟᱝ? ᱟᱞᱮ ᱨᱮᱱ ᱵᱚᱸᱜᱟ ᱛᱤᱥ ᱜᱟᱱ ᱠᱷᱚᱱ ᱧᱮᱞ ᱠᱟᱜ ᱠᱚᱣᱟ ᱭᱟ ᱟᱞᱮ ᱨᱮᱱ ᱵᱚᱸᱜᱟ? ᱤᱧ ᱥᱟᱯᱷᱟ ᱥᱟᱹᱯᱷᱤᱧ ᱞᱟᱹᱭ ᱟᱹᱜᱩ ᱠᱟᱫᱟ, ᱟᱞᱮ ᱨᱮᱱ ᱵᱚᱸᱜᱟ ᱵᱟᱹᱱᱩᱜ ᱠᱚᱣᱟ᱾ ᱛᱚ ᱟᱢ ᱪᱤᱠᱟᱛᱮᱢ ᱨᱚᱲ ᱫᱟᱲᱮᱭᱟᱜ ᱠᱟᱱᱟ ᱟᱞᱮ ᱨᱮᱱ ᱵᱚᱸᱜᱟ ᱢᱮᱱᱟᱜ ᱠᱚᱣᱟ? ᱛᱚ ᱟᱢ ᱵᱩᱡᱽ ᱢᱮ, ᱵᱷᱟᱞᱚ ᱥᱮᱛᱟ ᱨᱮᱱ ᱵᱚᱸᱜᱟ ᱫᱚ ᱚᱠᱚᱭ ᱠᱟᱱᱟ? ᱱᱤᱛ ᱟᱢ ᱵᱩᱡᱷᱟᱹᱣ ᱢᱮ, ᱵᱷᱟᱞᱚ ᱥᱮᱛᱟ ᱨᱮᱱ ᱵᱚᱸᱜᱟ ᱚᱠᱚᱭ ᱠᱟᱱᱟ? ᱛᱚ ᱱᱚᱰᱮ ᱫᱚ ᱚᱠᱚᱭ ᱜᱮᱜᱮᱨ ᱞᱮᱠᱟᱭ ᱪᱷᱟᱢᱪᱷᱟᱣᱚᱜ ᱠᱟᱱᱟ? ᱥᱮ ᱟᱢ ᱞᱮᱠᱟᱱ ᱦᱚᱲ ᱠᱚ ᱪᱷᱟᱢᱪᱷᱟᱣᱚᱜ ᱠᱟᱱᱟ? ᱮᱴᱟᱜ ᱦᱚᱲ ᱫᱚ ᱨᱤᱯᱞᱟᱭ ᱥᱮ ᱚᱱᱠᱟ ᱠᱚᱱᱴᱨᱳᱵᱷᱟᱨᱥᱤ ᱚᱠᱟᱴᱟᱜ ᱫᱚ ᱚᱞᱪᱤᱠᱤ ᱵᱟᱵᱚᱫ ᱨᱮᱠᱚ ᱵᱮᱱᱟᱣ ᱟᱠᱟᱫ, ᱛᱚ ᱩᱱᱠᱩ ᱫᱚ ᱪᱮᱫ ᱚᱱᱠᱟ ᱠᱚ ᱨᱚᱲ ᱮᱫᱟ? ᱟᱢ ᱨᱮ ᱡᱟᱦᱟᱸᱭ ᱢᱮᱱᱟᱜ ᱩᱱᱤ ᱫᱚ ᱵᱷᱟᱞᱚ ᱥᱮᱛᱟ ᱨᱮᱱ ᱵᱚᱸᱜᱟ ᱠᱟᱱᱟ, ᱵᱩᱡᱷᱟᱹᱣ? ᱡᱟᱦᱟᱸᱭ ᱤᱥᱟᱭ ᱫᱷᱚᱨᱚᱢ ᱠᱚ ᱦᱟᱛᱟᱣ ᱟᱠᱟᱫ, ᱢᱮᱱᱫᱚ ᱤᱝᱨᱮᱡᱟᱜ ᱤᱛᱟᱹ ᱛᱮᱠᱚ ᱜᱚᱲᱦᱚᱱ ᱟᱠᱟᱱ ᱤᱥᱟᱭ ᱥᱟᱱᱛᱟᱲ ᱠᱚ᱾ ᱟᱞᱮ ᱫᱚ ᱤᱝᱨᱮᱡᱟᱜ ᱤᱛᱟᱹ ᱛᱮᱫᱚ ᱵᱟᱞᱮ ᱜᱚᱲᱦᱚᱱ ᱠᱟᱱᱟ, ᱡᱟᱦᱟᱸ ᱛᱤᱱᱟᱹᱜ ᱟᱞᱮ ᱤᱥᱟᱹᱭ ᱫᱷᱚᱨᱚᱢ ᱞᱮ ᱟᱯᱱᱟᱨ ᱟᱠᱟᱫ᱾ ᱛᱚ ᱟᱢ ᱞᱮᱠᱟᱱ ᱦᱚᱲ, ᱤᱧ ᱪᱮᱫ ᱤᱧ ᱨᱚᱲ ᱮᱫᱟ, ᱪᱮᱫ ᱵᱟᱹᱧ ᱨᱚᱲ ᱮᱫᱟ, ᱟᱢ ᱪᱮᱫ ᱫᱷᱮᱪ ᱮᱢ ᱨᱚᱲᱮᱫ ᱠᱟᱱᱟ? ᱟᱢ ᱟᱹᱰᱤ ᱢᱚᱦᱟ ᱜᱮᱭᱟᱱᱮᱢ ᱞᱟᱹᱭᱮᱫ ᱠᱟᱱᱟ ᱵᱟᱝ? ᱟᱢ ᱪᱤᱠᱟᱛᱮᱢ ᱢᱮᱱ ᱫᱟᱲᱮᱭᱟᱜ ᱠᱟᱱᱟ ᱟᱞᱮ ᱫᱚ ᱡᱟᱦᱟᱸ ᱞᱮ ᱟᱯᱱᱟᱨ ᱟᱠᱟᱫ, ᱟᱞᱮ ᱤᱥᱟᱹᱭ ᱫᱷᱚᱨᱚᱢ ᱞᱮ ᱟᱯᱱᱟᱨ ᱟᱠᱟᱫ, ᱪᱮᱫ ᱤᱝᱨᱮᱡᱽ ᱨᱮᱱ ᱤᱛᱟᱹ ᱠᱚ ᱠᱟᱱᱟᱞᱮ? ᱟᱢ ᱞᱮᱠᱟᱱ ᱦᱚᱲ ᱫᱚᱞᱮ ᱵᱟᱝ ᱠᱟᱱᱟ ᱭᱟ, ᱵᱩᱡᱷᱟᱹᱣ? ᱡᱮ ᱤᱧ ᱫᱚ ᱢᱤᱫᱴᱟᱜ ᱠᱟᱛᱷᱟᱧ ᱡᱚᱲᱟᱣᱟ ᱟᱨ ᱤᱧ ᱛᱮᱧ ᱞᱮᱠᱪᱟᱨ ᱤᱧ ᱢᱟᱨᱟᱣᱟ᱾ ᱤᱥᱟᱭ ᱫᱷᱚᱨᱚᱢ ᱦᱚᱸ ᱟᱹᱰᱤ ᱵᱟᱹᱲᱤᱡ ᱜᱮᱭᱟ, ᱵᱷᱚᱭᱚᱝᱠᱚᱨ ᱜᱮᱭᱟ ᱥᱟᱱᱛᱟᱲ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ, ᱱᱚᱣᱟ ᱦᱚᱸᱞᱮ ᱢᱮᱱ ᱫᱟᱲᱮᱭᱟᱜᱼᱟ᱾ ᱩᱱᱟᱹᱜ ᱢᱟᱨᱟᱝ ᱨᱚᱲ ᱦᱚᱲ ᱠᱟᱱᱟᱢ, ᱤᱥᱟᱹᱭ ᱫᱷᱚᱨᱚᱢ ᱵᱟᱹᱲᱤᱡ ᱜᱮᱭᱟ, ᱚᱠᱟ ᱴᱷᱮᱡ ᱵᱟᱹᱲᱤᱡ ᱜᱮᱭᱟ? ᱪᱮᱫ ᱞᱮᱠᱟᱛᱮ ᱵᱟᱹᱲᱤᱡ ᱜᱮᱭᱟ? ᱦᱮᱸ, ᱚᱠᱚᱭ ᱠᱚ ᱨᱚᱲ ᱮᱫᱟ ᱩᱱᱠᱩ ᱫᱚ ᱢᱮᱛᱟ ᱠᱚ ᱡᱟᱹᱨᱩᱲᱟ, ᱥᱮ ᱢᱮᱛᱟ ᱠᱚ ᱯᱮᱭᱟ? ᱪᱮᱫ ᱟᱞᱮ ᱞᱮᱠᱟᱱ ᱦᱚᱲ ᱠᱚᱫᱚ ᱯᱮ ᱢᱮᱛᱟ ᱞᱮ ᱠᱟᱱᱟ? ᱦᱮᱸ, ᱥᱮ ᱟᱢ ᱫᱚ ᱚᱠᱚᱭ ᱡᱚᱢ ᱠᱷᱮᱸᱫᱚᱭᱮᱫ ᱢᱮᱭᱟ ᱭᱟ? ᱫᱟᱢᱪᱟ ᱵᱚᱦᱚᱜ ᱨᱮᱫᱚ ᱚᱠᱚᱭ ᱥᱟᱵ ᱠᱟᱛᱮ ᱪᱚᱴ ᱛᱮ ᱚᱨ ᱨᱟᱠᱟᱵ ᱮᱫ ᱢᱮᱭᱟ? ᱦᱮᱸ, ᱚᱠᱚᱭᱴᱟᱜ ᱚᱨ ᱨᱟᱠᱟᱵ ᱢᱮᱭᱟ ᱪᱚᱴ ᱛᱮ? ᱚᱱᱟᱛᱮ ᱟᱢ ᱤᱫᱽᱨᱤ ᱠᱟᱱᱟᱢ ᱥᱮᱢ ᱨᱟᱸᱜᱟᱜ ᱠᱟᱱᱟ? ᱟᱢᱟᱜ ᱫᱷᱚᱨᱚᱢ ᱞᱮ ᱵᱤᱨᱳᱫᱷ ᱫᱟᱲᱮᱭᱟᱜᱼᱟ ᱟᱨ ᱟᱢ ᱚᱸᱰᱮ ᱠᱷᱚᱱᱟᱜ ᱟᱢᱟᱜ ᱫᱷᱚᱨᱚᱢ ᱜᱨᱚᱱᱛᱷᱚ ᱥᱟᱵ ᱠᱟᱛᱮ ᱞᱟᱜᱟ ᱦᱚᱸᱞᱮ ᱫᱟᱲᱮᱭᱟᱢᱟ᱾ ᱛᱚ ᱟᱞᱮ ᱞᱮᱠᱟᱱ ᱦᱚᱲ ᱯᱮ ᱫᱷᱮᱡ ᱞᱮᱭᱟ ᱵᱟᱝ? ᱱᱤᱭᱟᱹ ᱵᱟᱢ ᱦᱩᱫᱤᱥ ᱫᱟᱲᱮᱭᱟᱜ ᱠᱟᱱᱟ ᱤᱧᱟᱹᱜ ᱛᱟᱦᱮᱱ ᱡᱟᱭᱜᱟ ᱚᱠᱟᱨᱮ ᱢᱮᱱᱟᱜ ᱛᱤᱧ, ᱚᱠᱟᱨᱮ ᱵᱟᱹᱱᱩᱜ ᱛᱤᱧ, ᱚᱸᱰᱮᱧ ᱞᱟᱥᱴᱤᱝᱚᱜᱼᱟ ᱥᱮ ᱵᱟᱹᱧ ᱞᱟᱥᱴᱤᱝᱚᱜᱼᱟ, ᱤᱧ ᱵᱷᱚᱵᱤᱥᱥᱚᱛ ᱪᱮᱫ ᱦᱩᱭᱩᱜ ᱛᱤᱧᱟᱹ ᱟᱨ ᱵᱟᱝ ᱦᱩᱭᱩᱜ ᱛᱤᱧᱟᱹ᱾ ᱟᱢ ᱫᱚ ᱡᱟᱹᱱᱤᱡ ᱢᱮᱱᱮᱫ ᱠᱟᱱᱟ ᱟᱞᱮ ᱤᱥᱟᱹᱭ ᱦᱚᱲ ᱫᱚ ᱡᱟᱹᱱᱤᱡ ᱟᱹᱰᱤ ᱴᱮᱞᱮᱱᱴ ᱟᱨ ᱥᱮ ᱚᱱᱠᱟᱱ ᱦᱚᱲ ᱫᱚᱞᱮ ᱵᱟᱝ ᱠᱟᱱᱟ ᱵᱟᱝ? ᱫᱷᱚᱨᱚᱢᱮᱢ ᱵᱤᱨᱳᱫᱷᱟ ᱵᱟᱝ? ᱢᱟᱲᱟᱝ ᱨᱮ ᱩᱱᱤ ᱢᱳᱫᱤ, ᱱᱚᱨᱮᱱᱫᱨᱚ ᱢᱳᱫᱤ ᱠᱩᱞᱤ ᱞᱟᱦᱟᱭᱮᱢ, ᱫᱨᱚᱯᱚᱫᱤ ᱢᱩᱨᱢᱩ ᱠᱩᱞᱤ ᱞᱟᱦᱟᱭᱮᱢ, ᱩᱱᱠᱩ ᱠᱚ ᱴᱷᱮᱱ ᱥᱟᱯᱟᱞᱦᱟ ᱦᱟᱛᱟᱣ ᱠᱟᱛᱮ ᱟᱯᱮ ᱟᱞᱮ ᱯᱮ ᱞᱟᱜᱟ ᱫᱟᱲᱮᱭᱟᱞᱮᱭᱟ, ᱵᱩᱡᱷᱟᱹᱣ? ᱵᱤᱨᱳᱫᱷ ᱨᱮᱭᱟᱜ ᱠᱟᱛᱷᱟᱢ ᱟᱹᱜᱩᱭᱮᱫ ᱠᱟᱱᱟ ᱵᱟᱝ? ᱟᱯᱮ ᱯᱮ ᱵᱤᱨᱳᱫᱷ ᱫᱟᱲᱮᱭᱟᱜᱼᱟ, ᱢᱟ ᱵᱤᱨᱳᱫᱷ ᱯᱮᱭᱟ, ᱪᱮᱫ ᱦᱚᱸ ᱵᱟᱝ ᱪᱤᱠᱟᱹᱣ ᱟᱠᱟᱱ ᱛᱟᱞᱮᱭᱟ ᱟᱞᱮᱭᱟᱜ ᱫᱚ ᱪᱮᱫ, ᱦᱮᱸ? ᱟᱢ ᱫᱚ ᱱᱩᱭ ᱠᱟᱱᱟᱢ ᱵᱟᱢ ᱴᱷᱤᱠᱟᱹᱜ ᱠᱟᱱᱟ, ᱵᱮᱭᱢᱟᱱ ᱤᱝᱨᱮᱡᱟᱜ ᱤᱛᱟᱹ ᱛᱮᱢ ᱜᱚᱲᱦᱚᱱ ᱟᱠᱟᱱᱟ᱾ ᱩᱱᱠᱩ ᱵᱮᱭᱢᱟᱱ ᱤᱝᱨᱮᱡᱽ ᱵᱷᱟᱨᱚᱛ ᱵᱟᱹᱜᱤ ᱠᱟᱛᱮ ᱠᱚ ᱨᱩᱣᱟᱹᱲ ᱥᱟᱹᱛ ᱟᱠᱟᱱᱟ ᱟᱨ ᱟᱢ ᱱᱤᱛᱚᱝ ᱦᱚᱸ ᱩᱱᱠᱩᱣᱟᱜ ᱜᱩᱞᱟᱢᱤᱢ ᱜᱩᱞᱟᱢ ᱡᱚᱢ ᱠᱚᱣᱟ᱾ ᱜᱩᱞᱟᱢ ᱚᱠᱚᱭ ᱠᱚ ᱠᱟᱱᱟ ᱠᱚ, ᱱᱚᱣᱟ ᱟᱢ ᱪᱮᱫ ᱦᱚᱸ ᱵᱟᱢ ᱵᱟᱲᱟᱭ ᱠᱟᱫᱟ᱾ ᱜᱩᱞᱟᱢ ᱫᱚ ᱚᱠᱚᱭ ᱠᱚ ᱠᱟᱱᱟ ᱠᱚ, ᱱᱚᱣᱟ ᱟᱢ ᱢᱚᱡᱽ ᱛᱮ ᱴᱷᱤᱠᱟᱹ ᱞᱮᱢ ᱥᱮ ᱢᱚᱡᱽ ᱛᱮ ᱵᱟᱲᱟᱭ ᱞᱟᱦᱟ ᱞᱮᱢ, ᱜᱩᱞᱟᱢ ᱫᱚᱠᱚ ᱚᱠᱚᱭ ᱠᱚ ᱠᱟᱱᱟ᱾ ᱟᱢ ᱞᱮᱠᱟᱱ ᱦᱚᱲ ᱫᱚ ᱟᱞᱮ ᱫᱚ ᱜᱩᱞᱟᱢ ᱫᱚᱞᱮ ᱵᱟᱝ ᱠᱟᱱᱟ, ᱵᱩᱡᱷᱟᱹᱣ᱾ ᱟᱞᱮ ᱫᱚ ᱪᱤᱞᱤ ᱨᱮᱱ ᱜᱩᱞᱟᱢ ᱦᱚᱸᱞᱮ ᱵᱟᱝ ᱠᱟᱱᱟ, ᱤᱝᱨᱮᱡᱽ ᱨᱮᱱ ᱜᱩᱞᱟᱢ ᱦᱚᱸᱞᱮ ᱵᱟᱝ ᱠᱟᱱᱟ, ᱤᱝᱨᱮᱡᱽ ᱨᱮᱱ ᱤᱛᱟᱹ ᱥᱮ ᱩᱱᱠᱩ ᱨᱮᱱ ᱮᱢ ᱥᱟᱨᱮᱡ ᱥᱮ ᱜᱤᱰᱤ ᱥᱟᱨᱮᱡ ᱦᱚᱸᱞᱮ ᱵᱟᱝ ᱠᱟᱱᱟ, ᱟᱞᱮ ᱫᱚ ᱪᱤᱞᱤ ᱨᱮᱱ ᱦᱚᱸᱞᱮ ᱵᱟᱝ ᱠᱟᱱᱟ᱾ ᱡᱟᱦᱟᱸ ᱫᱚ ᱟᱞᱮ ᱠᱷᱩᱫ ᱛᱮ ᱟᱞᱮ ᱞᱮ ᱵᱟᱲᱟᱭ ᱠᱮᱫᱟ, ᱪᱮᱫᱟᱜ ᱡᱮ ᱡᱟᱦᱟᱸ ᱫᱷᱚᱨᱚᱢ ᱞᱮ ᱟᱯᱱᱟᱨ ᱠᱮᱫ, ᱚᱱᱟ ᱫᱚ ᱥᱟᱹᱨᱤᱭᱟᱜ ᱟᱨ ᱥᱚᱛᱭᱚ ᱫᱷᱚᱨᱚᱢ ᱠᱟᱱᱟ᱾ ᱟᱨ ᱚᱱᱟ ᱞᱮᱠᱟᱛᱮ ᱟᱞᱮ ᱫᱷᱚᱨᱚᱢ ᱞᱮ ᱟᱯᱱᱟᱨ ᱠᱮᱫᱟ᱾ ᱟᱞᱮ ᱚᱠᱚᱭ ᱨᱮᱱ ᱜᱩᱞᱟᱢ ᱦᱚᱸᱞᱮ ᱵᱟᱝ ᱠᱟᱱᱟ, ᱚᱠᱚᱭᱟᱜ ᱢᱟᱭᱟᱢ ᱨᱮᱦᱚᱸ ᱞᱮ ᱵᱟᱝ ᱠᱟᱱᱟ᱾ ᱡᱩᱫᱤ ᱩᱱᱠᱩᱣᱟᱜ ᱢᱟᱭᱟᱢ ᱨᱮᱱ ᱠᱟᱱᱟᱞᱮ, ᱡᱩᱫᱤ ᱩᱱᱠᱩᱣᱟᱜ ᱜᱩᱞᱟᱢ ᱨᱮᱱ ᱠᱟᱱᱟᱞᱮ, ᱛᱚᱵᱮ ᱩᱱᱠᱩᱣᱟᱜ ᱥᱟᱡᱽ ᱥᱟᱯᱲᱟᱣ, ᱩᱱᱠᱩᱣᱟᱜ ᱵᱮᱵᱚᱦᱟᱨ, ᱩᱱᱠᱩᱣᱟᱜ ᱟᱹᱨᱤᱪᱟᱹᱞᱤ, ᱩᱱᱠᱩᱣᱟᱜ ᱡᱚᱛᱚᱣᱟᱜ ᱠᱤᱪᱷᱩ, ᱩᱱᱠᱩᱣᱟᱜ ᱡᱟᱦᱟᱸ ᱛᱤᱱᱟᱹᱜ ᱠᱚ ᱵᱮᱵᱚᱦᱟᱨᱮᱫ ᱠᱟᱱ, ᱡᱟᱦᱟᱸ ᱛᱤᱱᱟᱹᱜ ᱠᱚ ᱪᱮᱠᱟᱭᱮᱫ ᱠᱟᱱ, ᱚᱱᱟ ᱠᱚ ᱡᱚᱛᱚ ᱞᱮ ᱵᱮᱵᱚᱦᱟᱨ ᱠᱮᱭᱟ, ᱥᱮ ᱩᱱᱠᱩᱣᱟᱜ ᱨᱩᱯ ᱥᱮ ᱩᱱᱠᱩᱣᱟᱜ ᱢᱩᱴᱷᱟᱹᱱ ᱦᱚᱸᱞᱮ ᱟᱹᱜᱩ ᱠᱮᱭᱟ᱾ ᱛᱚ ᱩᱱᱠᱩᱣᱟᱜ ᱟᱨ ᱟᱞᱮᱭᱟᱜ ᱧᱮᱞ ᱞᱮᱛᱟ ᱞᱮᱯᱮ, ᱛᱟᱨ ᱯᱮᱥᱚᱛ ᱟᱢᱮᱢ ᱨᱚᱲ ᱞᱮᱭᱟ ᱡᱮ ᱟᱯᱮᱭᱟᱜ ᱥᱮᱢ ᱴᱩ ᱥᱮᱢ ᱟᱨ ᱩᱱᱠᱩᱣᱟᱜ ᱥᱮᱢ ᱴᱩ ᱥᱮᱢ ᱡᱩᱨᱤᱜ ᱠᱟᱱᱟ ᱢᱮᱱᱛᱮ᱾ ᱱᱤᱡᱚᱨ ᱯᱚᱨᱚᱢᱯᱚᱨᱟ ᱯᱚᱨᱤᱪᱚᱭ ᱵᱟᱹᱜᱤ ᱠᱟᱛᱮ ᱡᱟᱦᱟᱸᱭ ᱥᱟᱱᱛᱟᱲ ᱠᱚ ᱤᱝᱨᱮᱡᱟᱜ ᱜᱩᱞᱟᱢ ᱱᱤᱛᱚᱝ ᱦᱚᱸᱠᱚ ᱢᱟᱱᱟᱣ ᱵᱟᱛᱟᱣᱮᱫᱼᱟ, ᱩᱱᱠᱩ ᱟᱪᱪᱷᱟ, ᱱᱤᱡᱮᱨ ᱯᱚᱨᱤᱪᱚᱭᱮᱢ ᱠᱩᱞᱤ ᱠᱟᱱᱟ ᱵᱟᱝ? ᱛᱚ ᱤᱧᱟᱹᱜ ᱱᱤᱡᱮᱨ ᱯᱚᱨᱤᱪᱚᱭ ᱪᱮᱫ ᱠᱟᱱᱟ ᱵᱟᱝ ᱠᱟᱱᱟ, ᱚᱱᱟ ᱟᱢ ᱵᱟᱲᱟᱭ ᱥᱟᱱᱟᱭᱮᱫ ᱢᱮ ᱠᱟᱱᱟ ᱵᱟᱝ? ᱛᱚ ᱚᱱᱟ ᱤᱭᱟᱹᱛᱮ ᱤᱧ ᱢᱟᱲᱟᱝ ᱨᱮ ᱟᱢᱤᱧ ᱠᱩᱞᱤᱭᱮᱫ ᱢᱮ ᱠᱟᱱᱟ, ᱤᱧ ᱢᱟ ᱟᱪᱪᱷᱟ ᱮᱴᱟᱜ ᱫᱷᱚᱨᱚᱢ ᱥᱮ ᱤᱧ ᱢᱟ ᱮᱴᱟᱜ ᱡᱟᱹᱛ ᱨᱮᱱ ᱠᱟᱹᱱᱟᱹᱧ, ᱛᱚ ᱚᱱᱟ ᱢᱟ ᱟᱪᱪᱷᱟ ᱟᱢᱟᱜ ᱨᱚᱲ ᱞᱮᱠᱟᱛᱮ ᱟᱪᱪᱷᱟ ᱤᱧ ᱢᱟ ᱟᱪᱪᱷᱟ ᱮᱴᱟᱜ ᱡᱟᱹᱛ ᱠᱟᱹᱱᱟᱹᱧ᱾ ᱟᱪᱪᱷᱟ ᱴᱷᱤᱠ ᱜᱮᱭᱟ, ᱟᱢᱟᱜ ᱱᱤᱡᱮᱨ ᱯᱚᱨᱤᱪᱚᱭ ᱨᱮᱭᱟᱜ ᱤᱧ ᱠᱩᱞᱤᱭᱮᱫ ᱢᱮ ᱠᱟᱱᱟ᱾ ᱱᱟᱢᱵᱟᱨ 1 ᱠᱩᱭᱥᱚᱱ, ᱯᱟᱹᱦᱤᱞ ᱨᱮ ᱟᱹᱨᱤᱪᱟᱹᱞᱤ ᱚᱠᱚᱭ ᱦᱚᱛᱮ ᱛᱮᱵᱚᱱ ᱧᱟᱢ ᱞᱮᱫᱟ? ᱱᱟᱢᱵᱟᱨ 2 ᱠᱩᱭᱥᱚᱱ, ᱯᱟᱹᱦᱤᱞ ᱨᱮ ᱟᱹᱨᱤᱪᱟᱹᱞᱤ ᱫᱚ ᱚᱠᱚᱭ ᱟᱛᱟᱝ ᱞᱮᱫᱟ? ᱛᱮᱥᱟᱨᱟᱜ ᱠᱩᱭᱥᱚᱱ, ᱛᱚ ᱚᱱᱟ ᱟᱹᱨᱤᱪᱟᱹᱞᱤ ᱨᱮ ᱪᱮᱫ ᱠᱚ ᱢᱮᱱᱟᱜᱼᱟ? ᱛᱚ ᱚᱱᱟ ᱟᱢ ᱞᱟᱹᱭ ᱦᱩᱭᱩᱜ ᱛᱟᱢᱟ᱾ ᱱᱚᱰᱮ ᱤᱧ ᱯᱮᱭᱟ ᱠᱩᱭᱥᱚᱱ ᱤᱧ ᱫᱚᱦᱚᱭᱮᱫ ᱠᱟᱱᱟ, ᱱᱚᱣᱟ ᱯᱮᱭᱟ ᱨᱮᱭᱟᱜ ᱠᱩᱭᱥᱚᱱ ᱟᱢ ᱮᱢᱚᱜ ᱢᱮ᱾ ᱱᱟᱢᱵᱟᱨ 1 ᱠᱩᱭᱥᱚᱱ ᱪᱮᱫ ᱤᱧ ᱞᱟᱹᱭ ᱠᱮᱫᱟ, ᱱᱟᱢᱵᱟᱨ 2 ᱠᱩᱭᱥᱚᱱ ᱪᱮᱫ ᱤᱧ ᱞᱟᱹᱭ ᱠᱮᱫᱟ, ᱱᱟᱢᱵᱟᱨ 3 ᱠᱩᱭᱥᱚᱱ ᱪᱮᱫ ᱤᱧ ᱞᱟᱹᱭ ᱠᱮᱫᱟ, ᱚᱱᱟ ᱨᱮ ᱯᱮᱭᱟ ᱨᱤᱯᱞᱟᱭ ᱮᱢᱚᱜ ᱢᱮ ᱫᱮᱱ᱾ ᱢᱮᱱᱫᱚ ᱤᱝᱨᱮᱡᱽ ᱢᱤᱫᱴᱟᱝ ᱚᱠᱛᱚ ᱨᱮ ᱱᱚᱰᱮ ᱦᱮᱡ ᱞᱮᱱᱟᱭ ᱟᱨᱮ ᱨᱟᱡᱮᱫ ᱛᱟᱦᱮᱸᱫ, ᱱᱚᱣᱟ ᱮᱨᱤᱭᱟ ᱨᱮ ᱞᱩᱴ ᱮᱫ ᱛᱟᱦᱮᱸᱱᱟ ᱦᱚᱲ, ᱟᱡᱟᱜ ᱫᱷᱚᱨᱚᱢ ᱯᱨᱚᱪᱟᱨ ᱠᱟᱛᱮ ᱦᱚᱲ ᱵᱚᱠᱟᱭ ᱵᱮᱱᱟᱣᱮᱫ ᱠᱚ ᱛᱟᱦᱮᱸᱫ᱾ ᱫᱷᱚᱨᱚᱢ ᱨᱮ ᱵᱚᱠᱟ ᱵᱮᱱᱟᱣ ᱠᱟᱛᱮ ᱫᱚᱦᱚᱭᱮᱫ ᱠᱚ ᱛᱟᱦᱮᱸᱫ ᱟᱨ ᱱᱚᱣᱟ ᱮᱨᱤᱭᱟ ᱨᱮᱱᱟᱜ ᱥᱚᱢᱯᱚᱛᱤ ᱞᱩᱴ ᱮᱫ ᱛᱟᱦᱮᱸᱫ᱾ ᱢᱮᱱᱫᱚ ᱩᱱ ᱚᱠᱛᱚ ᱨᱮ ᱛᱤᱱᱟᱹᱜ ᱜᱟᱱ ᱦᱚᱲ ᱵᱚᱠᱟ ᱠᱚ ᱵᱮᱱᱟᱣ ᱞᱮᱱᱟ᱾ ᱡᱟᱦᱟᱸ ᱡᱟᱭᱜᱟ ᱨᱮᱠᱚ ᱦᱮᱡ ᱞᱮᱱᱟ, ᱚᱱᱟ ᱨᱮᱭᱟᱜ ᱵᱟᱵᱚᱛ ᱨᱮ ᱟᱢ ᱯᱩᱨᱟᱹ ᱞᱟᱹᱭ ᱢᱮᱥᱮ᱾ ᱡᱩᱫᱤ ᱟᱞᱮ ᱦᱚᱸ ᱠᱟᱱ ᱠᱷᱟᱡ ᱞᱮ, ᱡᱩᱫᱤ ᱤᱥᱟᱹᱭ ᱦᱚᱲ ᱠᱚ ᱛᱟᱞᱟᱨᱮ ᱡᱩᱫᱤ ᱱᱚᱝᱠᱟ ᱦᱩᱭ ᱠᱟᱱ ᱠᱷᱟᱡ, ᱟᱨ ᱚᱱᱟ ᱫᱚ ᱪᱮᱫ ᱞᱮᱠᱟᱛᱮ ᱟᱢ ᱵᱚᱦᱞᱟ ᱠᱟᱛᱮ ᱞᱟᱹᱭ ᱢᱮ ᱡᱮ ᱥᱟᱹᱨᱤᱜᱮ ᱱᱩᱠᱩ ᱱᱩᱠᱩ ᱠᱚ ᱦᱮᱡ ᱞᱮᱱᱟ ᱟᱨ ᱱᱚᱣᱟ ᱫᱚ ᱫᱷᱚᱨᱚᱢ ᱵᱟᱵᱚᱛ ᱨᱮᱭᱟᱜ᱾ ᱡᱩᱫᱤ ᱩᱱᱠᱩ ᱦᱮᱡ ᱠᱟᱛᱮ ᱡᱩᱫᱤ ᱫᱷᱚᱨᱚᱢ ᱨᱮᱭᱟᱜ ᱵᱟᱵᱚᱛ ᱨᱮᱭᱟᱜ ᱡᱩᱫᱤ ᱠᱚ ᱵᱮᱯᱟᱨ ᱞᱮᱫᱟ, ᱤᱝᱨᱮᱡᱽ ᱡᱩᱫᱤ ᱦᱮᱡ ᱠᱟᱛᱮ ᱚᱠᱟ ᱡᱟᱭᱜᱟ ᱨᱮᱠᱚ ᱪᱟᱞᱟᱣ ᱞᱮᱱᱟ ᱥᱮ ᱫᱷᱚᱨᱚᱢ ᱨᱮᱭᱟᱜ ᱵᱟᱵᱚᱛ ᱨᱮ ᱡᱩᱫᱤ ᱠᱚ ᱯᱨᱚᱪᱟᱨᱮᱫ ᱠᱟᱱ ᱛᱟᱦᱮᱸ ᱠᱟᱱᱟ, ᱛᱚᱵᱮ ᱚᱱᱟ ᱨᱮᱭᱟᱜ ᱵᱷᱤᱰᱤᱭᱳ ᱫᱚ ᱚᱠᱚᱨ ᱨᱮᱭᱟᱜ? ᱯᱨᱚᱢᱟᱱ ᱫᱮᱠᱷᱟᱣ ᱡᱟᱹᱨᱩᱲ ᱯᱨᱚᱢᱟᱱ᱾ ᱢᱤᱢᱤᱫ ᱵᱟᱹᱲᱤᱡ ᱠᱚ ᱥᱤᱨᱡᱟᱹᱣᱮᱫ ᱠᱟᱱ ᱛᱟᱦᱮᱸ ᱠᱟᱱᱟ, ᱜᱩᱞᱟᱹᱢ ᱞᱮᱠᱟ ᱠᱚ ᱠᱷᱟᱴᱟᱜ ᱵᱚᱱ ᱛᱟᱦᱮᱸ ᱠᱟᱱᱟ, ᱱᱚᱣᱟ ᱢᱟ ᱟᱞᱮ ᱦᱚᱸᱞᱮ ᱵᱟᱲᱟᱭ ᱜᱮ᱾ ᱫᱷᱚᱨᱚᱢ ᱵᱟᱵᱚᱛ ᱨᱮ ᱞᱟᱹᱭ ᱢᱮ ᱟᱢ, ᱯᱨᱚᱢᱟᱱ ᱟᱹᱜᱩ ᱢᱮ ᱫᱮᱱ᱾ ᱪᱮᱫ ᱟᱢ ᱫᱚᱢ ᱮᱲᱮ ᱞᱮ ᱠᱟᱱᱟ ᱥᱮ ᱟᱞᱮ ᱵᱟᱞᱮ ᱵᱟᱲᱟᱭᱟ ᱥᱮ ᱪᱮᱫ ᱭᱟ? ᱟᱞᱮᱭᱟᱜ ᱞᱟᱹᱲᱦᱟᱹᱭ ᱦᱚᱸ ᱟᱞᱮ ᱞᱮ ᱢᱮᱱᱟ, ᱱᱚᱣᱟ ᱞᱟᱹᱲᱦᱟᱹᱭ ᱫᱚ ᱛᱟᱞᱮ ᱤᱥᱟᱭ ᱵᱤᱨᱳᱫᱷ ᱨᱮᱱᱟᱝ ᱞᱟᱹᱲᱦᱟᱹᱭ ᱠᱟᱱᱟ᱾ ᱤᱧ ᱱᱚᱝᱠᱟ ᱠᱟᱛᱷᱟᱧ ᱨᱚᱲ ᱞᱮᱠᱷᱟᱡ ᱡᱟᱛᱮ ᱤᱥᱟᱹᱭ ᱦᱚᱲ ᱠᱚ ᱵᱚᱛᱚᱨᱚᱜᱼᱟ᱾ ᱪᱮᱫ ᱢᱮᱱᱮᱫ ᱠᱟᱱᱟ ᱪᱮᱫ? ᱤᱥᱟᱭ ᱵᱤᱨᱩᱫᱷ ᱞᱟᱹᱲᱦᱟᱹᱭ ᱵᱟᱝ᱾ ᱟᱞᱮ ᱛᱤᱱᱟᱹᱜ ᱯᱨᱚᱵᱷᱩ ᱡᱤᱥᱩ ᱢᱟᱹᱥᱤ ᱨᱮᱞᱮ ᱯᱟᱹᱛᱭᱟᱹᱣ ᱠᱟᱱᱟ, ᱩᱱᱤ ᱨᱮᱞᱮ ᱯᱟᱹᱛᱭᱟᱹᱣ ᱠᱟᱱᱟ᱾ ᱡᱟᱦᱟᱸ ᱛᱤᱱᱟᱹᱜ ᱟᱯᱮ ᱯᱮ ᱫᱷᱟᱢᱠᱟᱣ ᱞᱮ, ᱡᱟᱦᱟᱸ ᱛᱤᱱᱟᱹᱜ ᱦᱟᱱᱟ ᱱᱚᱣᱟ ᱯᱮ ᱢᱮᱛᱟᱣ ᱞᱮ, ᱟᱞᱮ ᱛᱤᱥ ᱦᱚᱸ ᱵᱟᱞᱮ ᱨᱩᱣᱟᱹᱲᱚᱜᱼᱟ ᱟᱨ ᱛᱤᱥ ᱨᱮᱦᱚᱸ ᱟᱞᱮ ᱫᱚ ᱵᱟᱞᱮ ᱦᱤᱡᱩᱜᱼᱟ ᱟᱯᱮᱭᱟᱜ ᱨᱮᱫᱚ᱾ ᱢᱮᱱᱠᱷᱟᱱ ᱡᱟᱦᱟᱸ ᱱᱚᱣᱟ ᱫᱷᱩᱲᱤ ᱫᱷᱟᱹᱨᱛᱤ ᱵᱮᱱᱟᱣ ᱟᱠᱟᱫ, ᱡᱟᱦᱟᱸ ᱩᱱᱤ ᱤᱥᱚᱨ ᱵᱟᱭ ᱵᱮᱱᱟᱣ ᱟᱠᱟᱫ ᱵᱚᱱ, ᱱᱚᱣᱟ ᱫᱷᱩᱲᱤ ᱫᱷᱟᱹᱨᱛᱤ ᱨᱮ ᱡᱟᱦᱟᱸ ᱛᱤᱱᱟᱹᱜ ᱟᱵᱚ ᱵᱚᱱ ᱞᱮᱵᱮᱫ ᱟᱠᱟᱱ ᱟᱨ ᱡᱟᱦᱟᱸ ᱛᱤᱱᱟᱹᱜ ᱥᱤᱧ ᱪᱟᱸᱫᱚ ᱧᱤᱫᱟᱹ ᱪᱟᱸᱫᱚ ᱤᱯᱤᱞ ᱜᱨᱚᱦᱚ ᱠᱚ ᱟᱨ ᱡᱚᱛᱚᱣᱟᱜ ᱜᱮ ᱥᱤᱨᱡᱟᱹᱣ ᱥᱮ ᱵᱮᱱᱟᱣ ᱟᱠᱟᱱ, ᱩᱱᱤ ᱤᱥᱚᱨ ᱵᱟᱵᱟ ᱟᱞᱮ ᱞᱮ ᱫᱮᱣᱟ ᱥᱮᱣᱟᱣᱟᱭ ᱠᱟᱱᱟ, ᱩᱱᱤ ᱪᱷᱟᱲᱟ ᱮᱴᱟᱜ ᱠᱚᱫᱚ ᱵᱟᱝ᱾ ᱱᱚᱣᱟ ᱫᱚ ᱥᱤᱱᱟᱹᱭ ᱵᱩᱨᱩ ᱨᱮ ᱢᱩᱥᱟᱹ ᱦᱚᱛᱮᱛᱮ 10 ᱦᱩᱠᱩᱢ ᱧᱟᱢ ᱞᱮᱱᱟ᱾ ᱯᱟᱹᱦᱤᱞ ᱦᱩᱠᱩᱢ ᱨᱮᱜᱮ ᱢᱮᱱᱮᱫ ᱠᱟᱱᱟ, "ᱤᱧ ᱜᱮ ᱯᱨᱚᱵᱷᱩ ᱟᱢ ᱨᱮᱱ ᱤᱥᱚᱨ, ᱤᱧ ᱪᱷᱟᱲᱟ ᱮᱴᱟᱜ ᱤᱥᱚᱨ ᱟᱞᱚ ᱠᱚ ᱛᱟᱦᱮᱱ ᱛᱟᱢᱟ᱾" ᱟᱞᱮ ᱮᱴᱟᱜ ᱤᱥᱚᱨ ᱞᱮ ᱥᱮᱣᱟ ᱠᱚᱣᱟ, ᱛᱚᱵᱮ ᱟᱞᱮ ᱥᱟᱹᱨᱤᱜᱮ ᱤᱥᱚᱨ ᱵᱟᱭ ᱢᱚᱨ ᱢᱮᱰᱟᱣ ᱞᱮᱜᱮᱭᱟ᱾ ᱚᱱᱟ ᱫᱚ ᱢᱤᱫ ᱫᱤᱱ ᱦᱤᱞᱳᱜ ᱡᱟᱭᱡᱩᱜᱽ ᱱᱚᱨᱚᱠ ᱥᱮᱸᱜᱮᱞ ᱨᱮ ᱠᱷᱟᱫᱤ ᱞᱮᱭᱟ᱾ ᱢᱮᱱᱠᱷᱟᱱ ᱟᱯᱮ ᱠᱚᱣᱟᱜ ᱠᱟᱛᱷᱟ ᱞᱮᱠᱟᱛᱮ ᱟᱞᱮ ᱫᱚ ᱵᱟᱞᱮ ᱫᱷᱟᱢᱠᱟᱣ ᱮᱭᱟ᱾ ᱫᱷᱚᱨᱚᱢ ᱵᱤᱨᱩᱫᱷ ᱨᱮ ᱞᱟᱹᱲᱦᱟᱹᱭ ᱠᱟᱱ ᱠᱷᱟᱱ ᱫᱚ ᱦᱩᱭ ᱦᱚᱪᱚᱣᱟᱱ ᱜᱮ, ᱟᱯᱮ ᱠᱚᱣᱟᱜ ᱠᱟᱛᱷᱟ ᱞᱮᱠᱟᱛᱮ ᱟᱞᱮ ᱵᱟᱞᱮ ᱫᱷᱟᱢᱠᱟᱜᱼᱟ᱾ ᱮᱴᱟᱜ ᱦᱚᱲᱮ ᱫᱷᱟᱢᱠᱟᱜ ᱵᱟᱭ ᱫᱷᱟᱢᱠᱟᱜ ᱤᱧ ᱵᱟᱹᱧ ᱵᱟᱲᱟᱭᱟ, ᱢᱮᱱᱠᱷᱟᱱ ᱟᱞᱮ ᱞᱮᱠᱟᱱ ᱦᱚᱲ, ᱟᱞᱮ ᱵᱟᱞᱮ ᱫᱷᱟᱢᱠᱟᱜᱼᱟ, ᱵᱩᱡᱷᱟᱹᱣ? ᱵᱚᱛᱚᱨ ᱛᱟᱢ ᱱᱚᱣᱟ ᱢᱮᱱᱟᱜᱼᱟ, ᱟᱫᱚ ᱚᱱᱟ ᱫᱚ ᱵᱟᱢ ᱞᱟᱹᱭᱮᱜᱼᱟ ᱫᱚ᱾ ᱟᱞᱮᱭᱟᱜ ᱵᱟᱭᱵᱮᱞ ᱨᱳᱢᱟᱱ ᱛᱮ ᱚᱞ ᱟᱠᱟᱱᱟ, ᱫᱮᱵᱽᱱᱚᱜᱚᱨᱤ ᱛᱮ ᱚᱞ ᱟᱠᱟᱱᱟ᱾ ᱡᱩᱫᱤ ᱚᱞ ᱪᱤᱠᱤ ᱦᱤᱡᱩᱜᱼᱟ, ᱢᱮᱱᱠᱷᱟᱱ ᱵᱟᱭᱵᱮᱞ ᱠᱷᱚᱛᱚᱢᱚᱜᱼᱟ, ᱵᱟᱭᱵᱮᱞ ᱢᱩᱪᱟᱹᱫᱚᱜᱼᱟ᱾ ᱱᱚᱣᱟ ᱚᱥᱚᱞ ᱵᱚᱛᱚᱨ ᱫᱚ᱾ ᱱᱤᱭᱟᱹ ᱫᱚ ᱵᱚᱛᱚᱨ ᱛᱮᱫᱚ ᱵᱟᱝ ᱠᱟᱱᱟ, ᱯᱩᱨᱟᱹ ᱟᱞᱮ ᱫᱚᱞᱮ ᱵᱟᱰᱟᱭ ᱜᱮᱭᱟ ᱪᱮᱫ ᱪᱤᱠᱟᱹᱜ ᱠᱟᱱᱟ, ᱪᱮᱫ ᱵᱟᱝ ᱪᱤᱠᱟᱹᱜ ᱠᱟᱱᱟ᱾ ᱟᱞᱮ ᱯᱩᱨᱟᱹ ᱚᱠᱟᱴᱟᱜ ᱫᱚ ᱠᱟᱱᱟ, ᱠᱟᱱᱟᱱ ᱫᱤᱥᱚᱢ ᱠᱷᱚᱱ ᱵᱟᱵᱤᱞᱚᱱ ᱫᱤᱥᱚᱢ ᱛᱮᱠᱚ ᱪᱟᱞᱟᱜ ᱤᱫᱤ ᱦᱚᱪᱚ ᱞᱮᱱ, ᱫᱟᱱᱤᱭᱮᱞ ᱥᱟᱶᱛᱮ ᱯᱮ ᱦᱚᱲ ᱠᱚ ᱛᱟᱦᱮᱸ ᱠᱟᱱᱟ ᱟᱨ ᱯᱩᱨᱟᱹ ᱞᱟᱠᱷ ᱞᱟᱠᱷ ᱦᱚᱲ ᱠᱚ ᱛᱟᱦᱮᱸ ᱠᱟᱱᱟ ᱠᱚ᱾ ᱩᱱᱠᱩ ᱫᱚ ᱚᱱᱟ ᱠᱟᱱᱟᱱ ᱫᱤᱥᱚᱢ ᱠᱷᱚᱱ ᱵᱟᱵᱤᱞᱚᱱ ᱫᱤᱥᱚᱢ ᱛᱮᱠᱚ ᱪᱟᱞᱟᱜ ᱤᱫᱤ ᱦᱚᱪᱚ ᱞᱮᱱ ᱟᱨ ᱚᱸᱰᱮ ᱫᱚ ᱟᱠᱚᱣᱟᱜ ᱞᱮᱠᱟᱛᱮ ᱩᱱᱠᱩ ᱫᱚᱠᱚ ᱥᱟᱥᱚᱱᱮᱫ ᱠᱟᱱ ᱛᱟᱦᱮᱸ ᱠᱟᱱᱟ, ᱨᱟᱡᱽ ᱠᱚ ᱥᱟᱥᱚᱱᱮᱫ ᱠᱟᱱ ᱛᱟᱦᱮᱸ ᱠᱟᱱᱟ᱾ ᱚᱸᱰᱮ ᱫᱚ ᱤᱥᱚᱨ ᱨᱮᱱ ᱦᱚᱲ ᱠᱚᱫᱚ ᱪᱤᱞᱤ ᱦᱚᱸᱠᱚ ᱵᱟᱝ ᱠᱟᱱᱟ ᱢᱮᱱᱛᱮ ᱠᱚ ᱚᱸᱰᱮ ᱠᱚ ᱩᱱᱠᱩ ᱫᱚ ᱜᱩᱞᱟᱹᱢ ᱞᱮᱠᱟ ᱠᱚ ᱠᱷᱟᱴᱟᱣ ᱦᱚᱪᱚ ᱞᱮᱫ ᱠᱚᱣᱟ᱾ ᱛᱚ ᱟᱞᱮ ᱫᱚ ᱜᱩᱞᱟᱹᱢ ᱞᱮᱠᱟ ᱦᱚᱲ ᱟᱯᱮ ᱴᱷᱮᱱ ᱠᱷᱟᱴᱟᱜ ᱦᱚᱲ ᱫᱚᱞᱮ ᱵᱟᱝ ᱠᱟᱱᱟ᱾ ᱵᱟᱵᱤᱞᱚᱱ ᱫᱤᱥᱚᱢ ᱨᱮ ᱚᱱᱠᱟ ᱜᱮ ᱦᱩᱭ ᱞᱮᱱᱟ, ᱵᱷᱟᱥᱟ ᱠᱚ ᱟᱯᱱᱟᱨ ᱦᱚᱪᱚ ᱠᱚᱣᱟ, ᱛᱚ ᱩᱱᱠᱩ ᱵᱷᱟᱥᱟ ᱠᱚ ᱟᱯᱱᱟᱨ ᱦᱚᱪᱚ, ᱧᱩᱛᱩᱢ ᱠᱚ ᱵᱚᱫᱚᱞ ᱠᱮᱫ ᱛᱟᱠᱚᱣᱟ᱾ ᱟᱨᱦᱚᱸ ᱩᱱᱠᱩ ᱵᱚᱸᱜᱟ ᱵᱩᱨᱩ ᱫᱮᱣᱟ ᱥᱮᱣᱟ ᱠᱚ ᱞᱟᱹᱜᱤᱫ ᱛᱮ ᱡᱩᱫᱤ ᱡᱟᱦᱟᱸᱭ ᱡᱩᱫᱤ ᱟᱠᱚᱨᱮᱱ ᱵᱚᱸᱜᱟ ᱡᱩᱫᱤ ᱵᱟᱭ ᱯᱩᱡᱟᱹᱣᱟᱭᱟ ᱥᱮ ᱵᱟᱠᱚ ᱥᱮᱣᱟᱣᱟᱭᱟ, ᱛᱚ ᱩᱱᱠᱩ ᱫᱚ ᱚᱱᱟ ᱦᱩᱨᱩᱝ ᱦᱩᱨᱩᱝ, ᱦᱩᱨᱩᱝ ᱦᱩᱨᱩᱝ ᱚᱱᱟ ᱞᱚᱜ ᱠᱟᱱ ᱚᱠᱟᱴᱟᱜ ᱫᱚ ᱩᱱᱠᱩ ᱠᱚ ᱴᱷᱮᱠᱟᱣ ᱠᱚᱣᱟ ᱠᱚ ᱥᱮ ᱠᱚ ᱡᱮᱨᱮᱫ ᱠᱚᱣᱟ ᱠᱚ, ᱛᱚ ᱚᱱᱠᱟᱱᱟᱜ ᱛᱟᱦᱮᱸ ᱠᱟᱱᱟ᱾ ᱩᱱ ᱚᱠᱛᱮ ᱨᱮᱱ ᱦᱚᱲ ᱵᱟᱠᱚ ᱫᱷᱟᱢᱠᱟᱣ ᱞᱮᱱᱟ, ᱮᱱᱛᱮ ᱨᱮᱦᱚᱸ ᱤᱥᱚᱨ ᱵᱟᱵᱟ ᱠᱚ ᱫᱮᱣᱟ ᱥᱮᱣᱟ ᱟᱫᱮᱭᱟ ᱟᱨ ᱤᱥᱚᱨ ᱵᱟᱵᱟᱣᱟᱜ ᱦᱩᱠᱩᱢ ᱠᱚ ᱫᱚᱦᱚ ᱯᱩᱨᱟᱹᱣ ᱠᱮᱫᱟ, ᱡᱟᱦᱟᱸ ᱩᱱᱠᱩᱣᱟᱜ ᱡᱤᱣᱤ ᱪᱟᱞᱟᱜ ᱟᱨ ᱡᱟᱦᱟᱸ ᱩᱱᱠᱩᱣᱟᱜ ᱡᱚᱛᱚᱣᱟᱜ ᱪᱟᱵᱟᱜ, ᱮᱱᱛᱮ ᱨᱮᱦᱚᱸ ᱩᱱᱠᱩ ᱤᱥᱚᱨ ᱵᱟᱵᱟ ᱵᱟᱠᱚ ᱦᱤᱲᱤᱧ ᱞᱮᱫᱮᱭᱟ᱾ ᱛᱚ ᱚᱱᱟ ᱠᱟᱛᱷᱟ ᱜᱮ ᱟᱞᱮ ᱯᱩᱨᱟᱹ ᱢᱚᱱ ᱨᱮ ᱦᱮᱰᱮᱡ ᱟᱠᱟᱱᱟ, ᱥᱮ ᱩᱱᱤ ᱡᱤᱥᱩ ᱢᱟᱹᱥᱤ ᱟᱞᱮ ᱞᱮ ᱵᱟᱲᱟᱭ ᱠᱟᱫᱮᱭᱟ, ᱡᱟᱦᱟᱸ ᱱᱚᱣᱟ ᱫᱷᱩᱲᱤ ᱫᱷᱟᱹᱨᱛᱤ ᱵᱮᱱᱟᱣ ᱟᱠᱟᱫ, ᱛᱚ ᱩᱱᱤ ᱤᱥᱚᱨ ᱵᱟᱵᱟ ᱥᱮ ᱩᱱᱤ ᱡᱤᱥᱩ ᱠᱷᱨᱤᱥᱴ ᱜᱮ ᱟᱞᱮ ᱵᱟᱪᱷᱟᱣ ᱟᱠᱟᱫ ᱞᱮᱭᱟ ᱢᱤᱢᱤᱫ ᱩᱱᱤᱭᱟᱜ ᱠᱟᱛᱷᱟ ᱵᱟᱲᱟᱭ ᱞᱟᱹᱜᱤᱫ ᱛᱮ, ᱫᱩᱞᱟᱹᱲ ᱥᱟᱸᱫᱮᱥ ᱟᱵᱚ ᱠᱚ ᱛᱟᱞᱟᱨᱮ ᱦᱟᱹᱴᱤᱧ ᱟᱠᱟᱫ ᱛᱮ ᱟᱞᱮ ᱚᱱᱟ ᱞᱮ ᱧᱟᱢ ᱟᱠᱟᱫᱟ᱾ ᱛᱚ ᱩᱱᱤᱭᱟᱜ ᱫᱩᱞᱟᱹᱲ ᱥᱟᱸᱫᱮᱥ ᱦᱟᱹᱴᱤᱧ ᱠᱟᱛᱮ ᱥᱮ ᱡᱤᱥᱩ ᱢᱟᱹᱥᱤ ᱜᱮ ᱟᱞᱮᱨᱮᱱ ᱦᱚᱨ ᱛᱮ ᱥᱟᱹᱨᱤᱭᱟᱜ ᱟᱨ ᱡᱤᱭᱚᱱ ᱫᱚ ᱠᱟᱱᱟᱭ, ᱩᱱᱤ ᱪᱷᱟᱰᱟ ᱮᱴᱟᱜ ᱨᱮᱫᱚ ᱵᱟᱝ᱾ ᱛᱚ ᱟᱢ ᱪᱤᱠᱟᱹᱛᱮᱢ ᱢᱮᱱ ᱫᱟᱲᱮᱭᱟᱜ ᱠᱟᱱᱟ ᱵᱟᱭᱵᱮᱞ ᱠᱷᱚᱛᱚᱢᱟ? ᱪᱚᱞᱚ ᱵᱟᱭᱵᱮᱞ ᱠᱷᱚᱛᱚᱢ ᱦᱚᱪᱚᱣᱟᱱ ᱜᱮ᱾ ᱚᱱᱟ ᱤᱭᱟᱹᱛᱮ ᱢᱮᱱᱮᱫ ᱠᱟᱱᱟ ᱵᱟᱭᱵᱮᱞ ᱠᱷᱚᱛᱚᱢᱟ ᱟᱨ ᱡᱟᱦᱟᱱᱟᱜ ᱜᱮ ᱠᱷᱚᱛᱚᱢᱟ, ᱟᱞᱮ ᱛᱷᱚᱨ ᱵᱟᱞᱮ ᱠᱷᱚᱛᱚᱢᱟ᱾ ᱟᱨ ᱞᱮ ᱠᱷᱚᱛᱚᱢᱚᱜ ᱨᱮᱦᱚᱸ ᱟᱞᱮ ᱫᱚ ᱢᱤᱫᱴᱮᱡ ᱜᱮ ᱛᱟᱞᱮᱭᱟ ᱟᱨ ᱚᱱᱟ ᱫᱚ ᱠᱟᱱᱟ ᱟᱛᱢᱟ᱾ ᱡᱟᱦᱟᱱᱟᱜ ᱦᱩᱭ ᱦᱚᱪᱚᱣᱟᱱ ᱜᱮ, ᱜᱚᱡ ᱦᱚᱪᱚᱣᱟᱱ ᱜᱮ, ᱢᱚᱨ ᱢᱮᱴᱟᱣ ᱦᱚᱪᱚᱣᱟᱱ ᱜᱮ, ᱚᱛ ᱨᱮ ᱥᱮᱭᱟ ᱦᱚᱪᱚᱣᱟᱱ ᱜᱮ, ᱮᱱᱛᱮ ᱨᱮᱦᱚᱸ ᱟᱞᱮᱭᱟᱜ ᱚᱠᱟᱴᱟᱜ ᱟᱛᱢᱟ ᱚᱱᱟ ᱫᱚ ᱡᱤᱣᱤᱫ ᱤᱨᱤᱫᱚᱜᱼᱟ ᱟᱨ ᱥᱮᱨᱢᱟ ᱨᱮᱱ ᱤᱥᱚᱨ ᱵᱟᱵᱟ ᱴᱷᱮᱱ ᱚᱱᱟ ᱫᱚ ᱪᱟᱞᱟᱜ ᱛᱟᱞᱮᱭᱟ᱾ ᱚᱱᱟ ᱤᱭᱟᱹᱛᱮ ᱟᱞᱮ ᱫᱚ ᱡᱤᱥᱩ ᱠᱷᱨᱤᱥᱴ ᱞᱮ ᱵᱟᱰᱟᱭ ᱠᱟᱫᱮᱭᱟ, ᱪᱮᱫᱟᱜ ᱡᱮ ᱡᱤᱥᱩ ᱠᱟᱱ ᱜᱮᱭᱟ ᱦᱚᱨ ᱛᱮ, ᱥᱟᱹᱨᱤᱭᱟᱜ ᱛᱮ ᱟᱨ ᱡᱤᱭᱚᱱ ᱫᱚ᱾ ᱩᱱᱤ ᱦᱚᱛᱮ ᱛᱮ ᱵᱟᱝᱠᱷᱟᱡ ᱟᱢ ᱡᱟᱦᱟᱸᱴᱟᱜ ᱫᱷᱚᱨᱚᱢ ᱨᱮᱜᱮᱢ ᱛᱟᱦᱮᱱ, ᱵᱟᱧᱪᱟᱣ ᱵᱟᱢ ᱧᱟᱢᱟ᱾ ᱟᱫᱚ ᱢᱟᱹᱥᱤ ᱨᱮᱱ ᱢᱤᱥᱮᱥ ᱠᱚ, ᱤᱧ ᱫᱚ ᱱᱚᱝᱠᱟ ᱞᱮᱠᱟᱛᱮ ᱪᱮᱫᱟᱜ ᱱᱚᱝᱠᱟ ᱦᱟᱨᱰ ᱨᱤᱯᱞᱟᱭ ᱫᱚᱧ ᱟᱹᱜᱩ ᱠᱮᱫᱟ? ᱪᱮᱫᱟᱜ ᱡᱮ ᱱᱩᱭ ᱦᱚᱲ ᱱᱚᱝᱠᱟᱭ ᱨᱚᱲ ᱠᱮᱫ ᱛᱮ ᱤᱧ ᱫᱚ ᱦᱟᱨᱰ ᱨᱤᱯᱞᱟᱭ ᱟᱹᱜᱩ ᱦᱩᱭᱮᱱ ᱛᱤᱧᱟ᱾ ᱛᱚ ᱚᱱᱟ ᱤᱭᱟᱹᱛᱮ ᱵᱟᱹᱲᱤᱡ ᱟᱞᱚ ᱵᱚᱱ ᱵᱩᱡᱷᱟᱹᱣᱟ, ᱢᱮᱱᱠᱷᱟᱱ ᱫᱚᱥ ᱠᱟᱱᱟ ᱮᱴᱟᱜ, ᱮᱴᱟᱜ ᱨᱮᱠᱚ ᱵᱷᱚᱨᱟᱣ ᱮᱫᱟ᱾ ᱚᱞᱪᱤᱠᱤ ᱵᱤᱨᱩᱫᱽ ᱨᱮ ᱦᱟᱱᱟ ᱱᱚᱣᱟ ᱵᱟᱵᱚᱫ ᱨᱮᱠᱚ ᱨᱚᱲ ᱫᱟᱲᱮ ᱠᱮᱭᱟ, ᱢᱮᱱᱠᱷᱟᱱ ᱱᱩᱠᱩ ᱦᱚᱲ ᱫᱚ ᱪᱮᱫ ᱠᱚ ᱪᱮᱠᱟᱭ ᱠᱟᱱᱟ? ᱚᱞᱪᱤᱠᱤ ᱵᱤᱨᱩᱫᱽ ᱨᱮᱭᱟᱜ ᱦᱟᱱᱟ ᱱᱚᱣᱟ ᱵᱟᱝ ᱨᱚᱲ ᱠᱟᱛᱮ ᱫᱷᱚᱨᱚᱢ ᱥᱮᱫ ᱠᱚ ᱟᱹᱜᱩᱭᱮᱫᱟ᱾ ᱟᱨ ᱚᱱᱟ ᱫᱚ ᱪᱮᱫ? ᱠᱚᱱᱵᱷᱟᱨᱴᱮᱰ ᱤᱥᱟᱹᱭ᱾ ᱛᱚ ᱟᱵᱚ ᱡᱚᱛᱚ ᱦᱚᱲ ᱜᱮ ᱠᱚᱱᱵᱷᱟᱨᱴᱮᱰ ᱤᱥᱟᱹᱭ ᱠᱟᱱᱟ ᱵᱚᱱ᱾ ᱛᱚ ᱚᱱᱟ ᱤᱭᱟᱹ ᱛᱮᱜᱮ ᱦᱟᱱᱠᱟ ᱱᱟᱠᱚ ᱱᱚᱝᱠᱟ ᱱᱟᱠᱚ, ᱤᱝᱨᱮᱡᱽ ᱨᱮᱱ ᱤᱛᱟᱹ ᱠᱚ ᱪᱤᱞᱤ ᱠᱚ ᱦᱟᱹᱵᱤ ᱡᱟᱹᱵᱤ ᱦᱮᱱᱛᱮᱱ ᱦᱟᱹᱵᱤ ᱡᱟᱹᱵᱤ ᱚᱱᱠᱟ ᱠᱚ ᱨᱚᱲ ᱦᱚᱪᱚᱭᱟ᱾ ᱤᱭᱟᱹᱛᱮ ᱚᱱᱠᱟᱱ ᱦᱚᱲ ᱫᱚ ᱚᱱᱠᱟ ᱜᱮ ᱨᱤᱯᱞᱟᱭ ᱮᱢᱟ ᱠᱚ ᱞᱟᱜᱟᱜᱼᱟ᱾ ᱛᱚ ᱢᱟᱹᱥᱤ ᱨᱮᱱ ᱢᱤᱥᱮᱥ ᱠᱚ, ᱛᱮᱦᱮᱧ ᱫᱚ ᱱᱤᱱᱟᱹᱜ ᱦᱟᱹᱵᱤᱡ ᱜᱮ ᱛᱟᱦᱮᱱ ᱠᱟᱱᱟ᱾ ᱟᱨᱦᱚᱸ ᱱᱮᱠᱥᱴ ᱚᱱᱠᱟ ᱜᱮ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾